ᱦᱮᱸ ᱵᱟᱹᱵᱩ᱾ ᱦᱚᱸ ᱵᱟ᱾ ᱜᱟᱹᱰᱤᱢ ᱚᱰᱚᱠ ᱟᱠᱟᱫ ᱦᱤᱞᱳᱜ ᱠᱷᱚᱱ ᱢᱟ ᱟᱹᱰᱤ ᱡᱚᱛᱚᱱ ᱟᱠᱟ ᱜᱮᱢ ᱛᱟᱦᱮᱱ ᱠᱟᱱ ᱫᱚ᱾ ᱮ ᱵᱟ, ᱜᱟᱹᱰᱤ ᱦᱚᱸ ᱡᱚᱛᱚᱱ ᱵᱟᱲᱟ ᱫᱚᱨᱠᱟᱨ ᱜᱮ᱾ ᱡᱩᱫᱤ ᱵᱟᱢ ᱡᱚᱛᱚᱱ ᱵᱟᱲᱟᱭᱟ ᱢᱮᱱᱠᱷᱟᱱ ᱫᱚ ᱚᱱᱟ ᱡᱚᱸᱫᱽᱨᱟ ᱛᱮ ᱟᱹᱲᱤᱥ ᱜᱮ ᱧᱮᱞᱚᱜ ᱫᱚ᱾ ᱟᱨ ᱡᱚᱸᱫᱽᱨᱟ ᱡᱩᱫᱤ ᱞᱟᱴᱷᱟᱜᱼᱟ ᱱᱳᱴ ᱠᱚᱨᱮ, ᱚᱱᱟ ᱱᱳᱴ ᱠᱚ ᱠᱷᱟᱨᱟᱯᱚᱜᱼᱟ᱾ ᱮ ᱵᱟᱹᱵᱩ᱾ ᱦᱚᱸ ᱵᱟ᱾ ᱤᱧ ᱢᱮᱛᱟᱵᱤᱱ ᱠᱟᱱ ᱛᱟᱦᱮᱸᱫ, ᱱᱚᱣᱟ ᱚᱲᱟᱜ ᱜᱮ ᱦᱩᱱᱟᱹᱝ ᱵᱮᱥ ᱧᱚᱜ ᱵᱚᱱ ᱵᱮᱱᱟᱣ ᱠᱮᱭᱟ, ᱟᱹᱵᱤᱱ ᱫᱚ ᱵᱟᱝᱟ, ᱦᱟᱱᱮ ᱜᱟᱹᱰᱤ ᱜᱷᱩᱲᱟᱹᱭᱮᱫ ᱵᱤᱱ᱾ ᱮ ᱵᱟ, ᱜᱟᱹᱰᱤ ᱜᱷᱩᱲᱟᱹᱭᱮᱫᱼᱟ ᱞᱤᱧ᱾ ᱟᱢ ᱫᱚ ᱡᱟᱦᱟᱸ ᱥᱮᱫ ᱚᱠᱟᱛᱮᱢ ᱪᱟᱞᱟᱜᱼᱟ, ᱪᱮᱫ ᱛᱮᱢ ᱪᱟᱞᱟᱜᱼᱟ, ᱞᱟᱹᱭ ᱢᱮ ᱢᱟᱥᱮ? ᱫᱤᱱ ᱦᱤᱞᱳᱜ ᱥᱟᱭᱠᱮᱞ ᱛᱮᱜᱮ, ᱛᱮᱦᱮᱧ ᱜᱟᱯᱟ ᱞᱮᱠᱟᱱ ᱡᱩᱜᱽ ᱨᱮᱦᱚᱸ ᱥᱟᱭᱠᱮᱞ ᱛᱮᱜᱮ ᱪᱟᱞᱟᱜ ᱢᱮ᱾ ᱤᱧ ᱫᱚ ᱥᱟᱭᱠᱮᱞ ᱠᱚᱛᱮ ᱠᱚᱫᱚ ᱵᱟᱹᱧ ᱪᱟᱞᱟᱣ ᱫᱟᱲᱮᱭᱟᱜᱼᱟ᱾ ᱮ ᱵᱟᱹᱦᱩ, ᱦᱳᱭ, ᱤᱧ ᱦᱚᱸᱧ ᱵᱟᱲᱟᱭ ᱫᱟᱲᱮᱭᱟᱜ ᱠᱟᱱ ᱜᱮᱭᱟ, ᱱᱮᱛᱟᱨ ᱫᱚ ᱢᱟᱱᱮ ᱵᱟᱯᱮ ᱪᱟᱞᱟᱣ ᱫᱟᱲᱮᱭᱟᱜᱼᱟ᱾ ᱟᱫᱚ ᱟᱵᱚ ᱫᱚ ᱭᱳ ᱨᱮᱸᱜᱮᱡ ᱦᱚᱲ ᱠᱟᱱ ᱫᱚᱵᱚᱱ, ᱩᱱᱟᱹᱜ ᱠᱤᱥᱟᱹᱬ ᱦᱚᱲ ᱞᱮᱠᱟ ᱫᱚ ᱪᱮᱫᱟᱜ ᱵᱤᱱ ᱩᱭᱦᱟᱹᱨᱮᱜᱼᱟ? ᱮ ᱵᱟ, ᱠᱤᱥᱟᱹᱬ ᱦᱚᱲ ᱞᱮᱠᱟᱱ ᱠᱟᱛᱷᱟ ᱫᱚ ᱵᱟᱝᱟ᱾ ᱟᱢᱮᱢ ᱞᱟᱹᱭᱮᱫᱼᱟ ᱪᱮᱫ ᱪᱚ, ᱟᱵᱚ ᱮᱠᱞᱟ ᱜᱮ ᱨᱮᱸᱜᱮᱡ ᱦᱚᱲ ᱫᱚ, ᱟᱨ ᱟᱵᱚ ᱥᱩᱢᱩᱝ ᱜᱮᱵᱚᱱ ᱜᱟᱹᱰᱤ ᱠᱟᱣᱱᱟ᱾ ᱟᱵᱚ ᱞᱮᱠᱟᱱ ᱠᱚ ᱟᱹᱰᱤ ᱜᱟᱱ ᱢᱮᱱᱟᱜ ᱠᱚᱣᱟ, ᱩᱱᱠᱩ ᱦᱚᱸᱠᱚ ᱜᱟᱹᱰᱤ ᱠᱟᱣᱱᱟ᱾ ᱱᱚᱝᱠᱟᱱ ᱜᱟᱹᱰᱤ ᱫᱚ ᱪᱮᱫ ᱵᱟ, ᱩᱱᱠᱩ ᱢᱟ ᱟᱨᱦᱚᱸ ᱦᱟᱱᱮ ᱯᱩᱱ ᱪᱟᱠᱟ ᱜᱟᱹᱰᱤ ᱠᱚᱠᱚ ᱩᱰᱩᱠ ᱠᱟᱣᱱᱟ᱾ ᱮ ᱵᱟᱹᱵᱩ, ᱦᱳᱭ, ᱟᱫᱚ ᱦᱟᱱᱮ ᱠᱤᱥᱛᱤ ᱠᱚ ᱪᱤᱠᱟᱹ ᱛᱮᱵᱤᱱ ᱦᱟᱞᱟᱭᱟ? ᱟᱨ ᱢᱟᱱᱮ ᱦᱟᱱᱮ ᱜᱟᱹᱰᱤᱢ ᱚᱰᱚᱠ ᱠᱟᱜ ᱠᱷᱚᱱ ᱢᱟ ᱟᱢ ᱢᱟ ᱠᱟᱹᱢᱤ ᱢᱟ ᱵᱟᱢ ᱪᱟᱞᱟᱜ ᱠᱟᱱ᱾ ᱮ ᱵᱟ, ᱚᱱᱟ ᱠᱤᱥᱛᱤ ᱠᱟᱛᱷᱟ ᱠᱚᱫᱚ ᱟᱞᱚᱢ ᱪᱤᱱᱛᱟᱹᱭᱟ ᱥᱮ, ᱮᱢᱟᱞᱤᱧ ᱦᱟᱸᱜ ᱵᱟ ᱜᱚ᱾ ᱦᱳᱭ ᱜᱚ, ᱮᱢᱟ ᱞᱟᱝ ᱱᱟᱜ᱾ ᱮ ᱵᱟ, ᱚᱱᱟ ᱠᱚᱫᱚ ᱱᱟᱜ ᱞᱤᱧ ᱮᱢᱟ, ᱠᱟᱹᱢᱤ ᱠᱟᱹᱢᱤ ᱛᱮ ᱯᱩᱭᱥᱟᱹ ᱠᱚ ᱱᱟᱜ ᱢᱤᱫ ᱴᱷᱮᱱ ᱛᱮᱞᱤᱧ ᱦᱟᱞᱟ ᱜᱚᱫ ᱠᱟᱜ ᱱᱚᱣᱟ ᱜᱟᱹᱰᱤ᱾ ᱚᱱᱟᱜᱮ ᱤᱧ ᱫᱩᱧ ᱞᱟᱹᱭ ᱞᱮᱫ ᱛᱟᱦᱮᱸᱫ, ᱚᱲᱟᱜ ᱢᱟᱲᱟᱝ ᱵᱚᱱ ᱵᱮᱱᱟᱣ ᱠᱮᱭᱟ, ᱛᱟᱨᱯᱚᱨᱮ ᱦᱩᱱᱟᱹᱝ ᱟᱨ ᱡᱟᱦᱟᱱᱟᱜ ᱵᱤᱱ ᱪᱤᱠᱟᱹᱭᱟ ᱚᱱᱟ ᱫᱚ ᱛᱟᱭᱚᱢ ᱛᱮ᱾ ᱮ ᱵᱟ, ᱫᱤᱥᱚᱢ ᱦᱚᱲ ᱫᱚ ᱦᱮᱡ ᱠᱟᱛᱮ ᱚᱲᱟᱜ ᱠᱚ ᱧᱮᱞ ᱛᱟᱢᱟ ᱥᱮ ᱜᱟᱹᱰᱤ ᱠᱚ ᱧᱮᱞ ᱛᱟᱢᱟ? ᱞᱟᱹᱭ ᱢᱮ ᱢᱟᱥᱮ᱾ ᱮ ᱵᱟᱹᱦᱩ, ᱟᱫᱚ ᱟᱹᱵᱤᱱ ᱫᱚ ᱦᱚᱲ ᱴᱷᱮᱱ ᱫᱮᱠᱷᱟᱣ ᱞᱮᱠᱟ ᱫᱚ ᱪᱮᱫ, ᱮᱱᱛᱮᱫ ᱟᱵᱚ ᱚᱠᱟ ᱢᱮᱱᱟᱜ ᱛᱟᱵᱚᱱᱟ ᱚᱱᱟ ᱤᱫᱤ ᱠᱟᱛᱮ ᱵᱤᱱ ᱪᱚᱲᱟᱜᱼᱟ ᱥᱮ? ᱮ ᱵᱟ, ᱫᱟᱨᱮ ᱵᱩᱴᱟᱹ ᱨᱮᱢᱟ ᱵᱟᱹᱱᱩᱜ ᱵᱚᱱ ᱫᱚ, ᱚᱲᱟᱜ ᱨᱮᱜᱮ ᱥᱮ ᱢᱮᱱᱟᱜ ᱟᱠᱟᱫ ᱵᱚᱱᱟ᱾ ᱦᱳᱭ, ᱟᱨ ᱵᱟ ᱱᱚᱣᱟ ᱜᱟᱹᱰᱤ ᱞᱤᱧ ᱦᱟᱛᱟᱣ ᱠᱟᱜ ᱟᱵᱚ ᱥᱩᱵᱤᱫᱷᱟ ᱞᱟᱹᱜᱤᱫ ᱜᱮ᱾ ᱢᱟᱥᱮ ᱴᱟᱴᱠᱟᱢ ᱚᱥᱩᱵᱤᱫᱷᱟ ᱜᱚᱫ ᱱᱟ ᱡᱟᱦᱟᱱᱟᱜ ᱜᱮ, ᱥᱟᱭᱠᱮᱞ ᱛᱮᱫᱚ ᱛᱤᱥ ᱨᱮ ᱰᱟᱠᱛᱚᱨ ᱠᱷᱟᱱᱟ ᱫᱚᱢ ᱥᱮᱴᱮᱨᱟ? ᱜᱟᱹᱰᱤ ᱛᱮᱠᱷᱟᱱ ᱫᱚ ᱞᱚᱜᱚᱱ ᱧᱚᱜ ᱮᱢ ᱥᱮᱴᱮᱨᱚᱜᱼᱟ ᱵᱟᱥᱮ ᱜᱚ? ᱦᱳᱭ ᱜᱚ᱾ ᱦᱳᱭ᱾ ᱮ ᱜᱚ, ᱚᱠᱚᱭ ᱪᱚᱠᱚ ᱯᱷᱳᱱᱟᱫ ᱫᱤᱧᱟ᱾ ᱦᱟᱱᱮ, ᱦᱟᱱᱮ ᱵᱟᱹᱦᱩᱣᱟᱜ ᱦᱚᱸ ᱯᱷᱳᱱ ᱦᱮᱡ ᱮᱱᱟ᱾ ᱤᱭᱟᱹ, ᱫᱟᱠᱟ ᱢᱟᱹᱰᱤ ᱨᱮᱸᱜᱮᱡ ᱤᱧ ᱠᱟᱱ ᱛᱟᱦᱮᱸᱫ᱾ ᱚ, ᱫᱟᱠᱟ ᱢᱟᱹᱰᱤ, ᱴᱷᱤᱠ ᱜᱮᱭᱟ, ᱴᱷᱤᱠ ᱜᱮᱭᱟ᱾ ᱟᱹᱨᱩᱵ ᱦᱤᱡᱩᱜ ᱢᱮ ᱵᱟ᱾ ᱟᱫᱚ ᱫᱟᱠᱟ ᱢᱟᱹᱰᱤ ᱠᱚ ᱚᱱᱟ ᱞᱩ ᱡᱚᱝᱟᱜ ᱢᱮ, ᱟᱨ ᱵᱟᱝᱠᱷᱟᱱ ᱩᱱᱤ ᱵᱟᱹᱦᱩ ᱟᱡ ᱛᱮ ᱞᱩ ᱦᱚᱪᱚᱭ ᱢᱮ᱾ ᱥᱟᱲᱟ, ᱱᱚᱣᱟ ᱜᱟᱹᱰᱤ ᱠᱷᱟᱹᱛᱤᱨ ᱛᱤᱱᱟᱹᱝ ᱧᱤᱫᱟᱹ ᱵᱟᱹᱧ ᱡᱟᱹᱯᱤᱫ ᱟᱠᱟᱫ᱾ ᱫᱤᱱ ᱦᱤᱞᱳᱜ ᱜᱮ ᱪᱤᱱᱛᱟᱹ ᱟᱠᱟᱧ ᱛᱟᱦᱮᱸᱭᱮᱱᱟ, ᱛᱤᱥ ᱫᱩᱧ ᱦᱟᱛᱟᱣᱟ, ᱛᱤᱥ ᱫᱚ ᱵᱟᱝᱟ᱾ ᱟᱨ ᱥᱟᱲᱟ ᱱᱚᱜᱼᱚᱭ ᱤᱧ ᱦᱟᱛᱟᱣ ᱩᱛᱟᱹᱨ ᱠᱮᱫ ᱜᱮᱭᱟ᱾ ᱟᱹᱰᱤ ᱨᱟᱹᱥᱠᱟᱹᱧ ᱵᱩᱡᱷᱟᱹᱣᱮᱫ ᱫᱚ, ᱡᱟᱦᱟᱸ ᱥᱮᱱ ᱠᱚ ᱟᱫᱚ ᱞᱚᱜᱚᱱ ᱧᱚᱜ ᱞᱮ ᱥᱮᱴᱮᱨ ᱜᱚᱫᱚᱜᱼᱟ᱾ ᱭᱟ ᱢᱟ, ᱟᱢ ᱫᱚ ᱱᱚᱣᱟ ᱰᱟᱹᱦᱤ ᱥᱮᱫ ᱨᱮᱢ ᱫᱩᱲᱩᱵ ᱟᱠᱟᱱᱟ ᱵᱟ? ᱤᱧ ᱫᱚ ᱦᱟᱱᱟ ᱟᱯᱮ ᱚᱲᱟᱜ ᱥᱮᱫ ᱨᱤᱧ ᱯᱟᱸᱡᱟᱭᱮᱫ ᱢᱮᱭᱟ᱾ ᱵᱷᱟᱹᱜᱤ ᱫᱚ ᱩᱱᱤ ᱟᱯᱮ ᱵᱩᱰᱷᱤ ᱞᱟᱹᱭ ᱟᱫᱤᱧᱟᱭ ᱢᱮᱱᱛᱮ, ᱵᱟᱭ ᱞᱟᱹᱭᱟᱹᱧ ᱠᱚᱜᱼᱟ, ᱢᱮᱱᱠᱷᱟᱱ ᱢᱟᱥᱮ ᱚᱠᱟᱨᱤᱧ ᱯᱟᱸᱡᱟ ᱠᱮᱢᱟ? ᱚᱦᱚ, ᱭᱟ ᱦᱳᱭ, ᱪᱮᱫ ᱠᱟᱛᱷᱟ ᱱᱟᱜ ᱢᱟᱥᱮ, ᱪᱮᱫ ᱠᱷᱟᱹᱛᱤᱨᱮᱢ ᱯᱟᱸᱡᱟᱭᱤᱧ ᱠᱟᱱ ᱛᱟᱞᱟᱝᱟ? ᱪᱮᱫ ᱠᱷᱟᱹᱛᱤᱨᱤᱧ ᱯᱟᱸᱡᱟᱭᱮᱫ ᱢᱮᱭᱟ ᱵᱟ? ᱦᱳᱭ᱾ ᱭᱟ, ᱯᱟᱸᱡᱟ ᱫᱚ ᱱᱚᱣᱟ ᱠᱷᱟᱹᱛᱤᱨᱤᱧ ᱯᱟᱸᱡᱟᱭᱮᱫ ᱢᱮᱭᱟ᱾ ᱦᱚᱸ᱾ ᱭᱟ, ᱟᱢ ᱢᱟ ᱟᱹᱰᱤ ᱠᱚᱴᱨᱟᱢ ᱫᱮᱡ ᱫᱟᱲᱮᱭᱟᱜ ᱫᱚ᱾ ᱭᱟ ᱦᱳᱭ, ᱫᱮᱡ ᱫᱟᱲᱮᱭᱟᱜ ᱜᱤᱭᱟᱹᱧ, ᱟᱢ ᱢᱟᱢ ᱵᱟᱰᱟᱭ ᱜᱮᱭᱟ ᱤᱧᱟᱹᱜ ᱫᱮᱡᱚᱜᱟᱜ ᱠᱟᱛᱷᱟ ᱢᱟ᱾ ᱭᱟ ᱦᱳᱭ, ᱚᱱᱟ ᱠᱷᱟᱹᱛᱤᱨ ᱜᱤᱧ ᱦᱮᱡ ᱟᱠᱟᱱᱟ ᱟᱢ ᱴᱷᱮᱱ᱾ ᱦᱚᱸ᱾ ᱫᱮᱡ ᱚᱪᱚ ᱞᱟᱹᱜᱤᱫ ᱜᱤᱧ ᱤᱫᱤ ᱢᱮ ᱞᱟᱹᱜᱤᱫ᱾ ᱫᱮᱡ ᱦᱚᱪᱚ ᱤᱫᱤᱭᱤᱧᱟᱢ? ᱦᱳᱭ, ᱦᱳᱭ᱾ ᱤᱧᱟᱹᱜ ᱚᱠᱚᱭ ᱴᱷᱮᱱ ᱮᱢ ᱫᱮᱡ ᱦᱚᱪᱚᱭᱤᱧᱟ? ᱚᱠᱚᱭ ᱴᱷᱮᱱᱤᱧ ᱫᱮᱡ ᱦᱚᱪᱚᱭᱟ? ᱦᱮᱸᱛᱮᱭᱟ? ᱦᱚᱸ᱾ ᱟᱢ ᱫᱚ ᱪᱮᱫ ᱫᱮᱡ ᱮᱢ ᱵᱩᱡᱷᱟᱹᱣ ᱠᱮᱜᱼᱟ? ᱭᱟ, ᱟᱢ ᱡᱟᱦᱟᱸ ᱫᱮᱡ ᱮᱢ ᱵᱩᱡᱷᱟᱹᱣᱮᱜᱼᱟ, ᱤᱧ ᱫᱚ ᱚᱱᱟ ᱫᱮᱡ ᱫᱚ ᱵᱟᱹᱧ ᱤᱫᱤ ᱢᱮ ᱞᱟᱹᱜᱤᱫ᱾ ᱟᱫᱚ? ᱟᱫᱚ, ᱭᱟ, ᱤᱧ ᱫᱚ ᱛᱟᱨ ᱠᱷᱩᱱᱴᱤ ᱫᱮᱡ ᱤᱧ ᱤᱫᱤ ᱢᱮ ᱞᱟᱹᱜᱤᱫ᱾ ᱛᱟᱨ ᱠᱷᱩᱱᱴᱤ ᱠᱚ ᱟᱹᱰᱤ ᱠᱚᱴᱨᱟᱢ ᱫᱮᱡ ᱫᱟᱲᱮᱭᱟᱜ ᱫᱚ, ᱚᱱᱟ ᱠᱷᱟᱹᱛᱤᱨᱤᱧ ᱯᱟᱸᱡᱟᱭᱮᱫ ᱢᱮᱭᱟ᱾ ᱚᱦᱚ, ᱟᱢ ᱫᱚ ᱚᱱᱟ ᱠᱷᱟᱹᱛᱤᱨᱮᱢ, ᱢᱟᱱᱮ ᱚᱱᱟ ᱫᱮᱡ ᱠᱟᱛᱷᱟᱢ ᱞᱟᱹᱭᱮᱜᱼᱟ ᱵᱟ? ᱦᱳᱭ, ᱦᱳᱭ᱾ ᱟᱢ ᱜᱮ ᱧᱮᱞ ᱢᱮᱥᱮ, ᱟᱵᱚ ᱠᱩᱞᱦᱤ ᱟᱹᱭᱩᱵ ᱵᱮᱲᱟ ᱛᱤᱱᱟᱹᱜ ᱧᱩᱛ ᱧᱮᱞᱚᱜᱼᱟ, ᱥᱟᱞᱟ ᱪᱮᱫ ᱦᱚᱸ ᱵᱟᱢ ᱧᱮᱞᱟᱢᱟ, ᱚᱱᱠᱟ ᱧᱩᱛ ᱧᱮᱞᱚᱜᱼᱟ᱾ ᱭᱟ ᱦᱳᱭ, ᱚᱱᱟ ᱢᱟ ᱠᱟᱛᱷᱟ ᱜᱮ, ᱟᱹᱰᱤ ᱧᱩᱛ ᱜᱮ ᱧᱮᱞᱚᱜᱼᱟ᱾ ᱦᱳᱭ, ᱟᱨ ᱟᱵᱚ ᱥᱮᱱ ᱢᱟ ᱱᱮᱛᱟᱨ ᱜᱟᱯᱟ ᱢᱟ ᱦᱟᱹᱛᱤ ᱩᱴᱤ ᱥᱩᱛᱤ ᱠᱚ ᱦᱤᱡᱩᱜ ᱠᱟᱱᱟ᱾ ᱦᱮᱸ᱾ ᱚᱱᱟᱛᱤᱧ ᱞᱟᱹᱭᱮᱜᱼᱟ, ᱟᱵᱚ ᱠᱩᱞᱦᱤ ᱨᱮᱫᱚ ᱜᱚᱴᱟ ᱠᱷᱩᱱᱴᱤ ᱯᱤᱪᱷᱤ ᱰᱩᱢ ᱵᱚᱱ ᱡᱩᱞᱟ, ᱤᱱᱟᱹ ᱠᱷᱟᱱ ᱫᱚ ᱟᱵᱚᱣᱟᱜ ᱥᱩᱵᱤᱫᱷᱟ ᱜᱮ᱾ ᱚᱦᱚ, ᱰᱩᱢ ᱵᱚᱱ ᱡᱩᱞᱟ ᱵᱟ? ᱦᱳᱭ, ᱦᱳᱭ᱾ ᱟᱪᱪᱷᱟ, ᱴᱷᱤᱠ ᱜᱮᱭᱟ ᱛᱚᱵᱮ, ᱟᱢᱮᱢ ᱞᱟᱹᱭᱮᱜᱼᱟ ᱡᱮ ᱛᱟᱨ ᱠᱷᱩᱱᱴᱤ ᱫᱮᱡ ᱦᱩᱭᱩᱜᱼᱟ ᱵᱟ? ᱦᱳᱭ᱾ ᱴᱷᱤᱠ ᱜᱮᱭᱟ ᱛᱚᱵᱮ, ᱡᱩᱞᱟ ᱵᱚᱱ ᱠᱷᱟᱱ ᱟᱵᱚᱣᱟᱜ ᱥᱩᱵᱤᱫᱷᱟ ᱜᱮ ᱵᱟᱭ᱾ ᱚᱱᱟᱜᱤᱧ ᱞᱟᱹᱭᱮᱫ, ᱵᱟᱵᱚᱱ ᱦᱚᱭᱨᱟᱱᱚᱜᱼᱟ᱾ ᱰᱩᱢ ᱵᱚᱱ ᱡᱩᱞ ᱠᱟᱜᱼᱟ, ᱢᱮᱱᱠᱷᱟᱱ ᱫᱚ ᱡᱟᱦᱟᱱ ᱡᱤᱱᱤᱥ ᱜᱮ ᱥᱚᱲᱚᱠ ᱨᱮ ᱛᱟᱦᱮᱸ ᱠᱚᱜᱼᱟ, ᱡᱷᱟᱹᱞ ᱠᱷᱚᱱ ᱜᱮᱢ ᱠᱚᱭᱚᱜ ᱧᱮᱞᱟᱢᱮᱭᱟ᱾ ᱦᱳᱭ, ᱚᱱᱟ ᱢᱟ ᱠᱟᱛᱷᱟ ᱜᱮ᱾ ᱴᱷᱤᱠ ᱜᱮᱭᱟ ᱛᱚᱵᱮ, ᱪᱚᱞᱚ, ᱪᱚᱞᱚ᱾ ᱦᱳᱭ, ᱪᱚᱞᱚ ᱞᱟᱝ ᱪᱚ᱾ ᱡᱩᱞ ᱦᱩᱭᱩᱜᱼᱟ, ᱪᱚᱞᱚ᱾ ᱪᱮᱞᱮᱭᱟ, ᱛᱚᱞ ᱦᱩᱭ ᱠᱮᱫ ᱠᱷᱟᱱᱮᱢ ᱟᱬᱜᱚᱱ ᱢᱮ᱾ ᱦᱚᱸ ᱢᱟ, ᱵᱟᱹᱭ ᱵᱟᱹᱭ ᱛᱮ, ᱵᱟᱹᱭ ᱵᱟᱹᱭ ᱛᱮ᱾ ᱦᱚᱸ, ᱦᱚᱸ᱾ ᱡᱟᱛᱱᱟ ᱠᱟᱱᱟ, ᱞᱚᱜᱚᱱ ᱦᱤᱡᱩᱜ ᱢᱮ᱾ ᱡᱟᱛᱱᱟ, ᱡᱟᱛᱱᱟ᱾ ᱟᱭᱳ, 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 ᱟᱭᱳ᱾ ᱵᱟᱯᱨᱮ, ᱵᱟᱯᱨᱮ᱾ ᱟᱢ ᱥᱟᱲᱟ ᱫᱚ ᱚᱱᱠᱟ ᱥᱮᱭᱟ ᱫᱚᱢ ᱟᱬᱜᱚᱱᱟ᱾ ᱧᱮᱞ ᱧᱚᱜ ᱠᱟᱛᱮᱢ ᱟᱬᱜᱚᱱᱟ ᱥᱮ? ᱦᱟᱱᱮ ᱚᱠᱟ ᱜᱮᱫ ᱠᱚᱢ ᱡᱟᱦᱟᱸ ᱛᱚᱯᱚᱞ᱾ ᱭᱟ, ᱧᱮᱞ ᱫᱚ ᱧᱮᱞ ᱠᱟᱛᱮ ᱜᱮ, ᱟᱫᱚ ᱱᱚᱜᱼᱚ ᱱᱚᱣᱟ ᱡᱮ ᱱᱚᱣᱟ ᱢᱟ ᱵᱟᱝ ᱯᱮᱞᱮᱱ ᱫᱚ, ᱨᱟᱸᱜᱟ ᱪᱚᱜᱟ ᱜᱮᱭᱟ᱾ ᱚ, ᱚᱱᱟᱛᱮ ᱵᱟᱲᱟᱭ ᱠᱮᱫᱟ᱾ ᱟᱭᱳ᱾ ᱴᱷᱤᱠ ᱜᱮᱭᱟ᱾ ᱵᱟᱯᱨᱮ, ᱵᱟᱯᱨᱮ᱾ ᱛᱚᱞ ᱢᱟ ᱵᱮᱥ ᱠᱚᱢ ᱛᱚᱞ ᱦᱚᱴᱚ ᱟᱠᱟᱫ ᱫᱚ᱾ ᱭᱟ, ᱯᱩᱨᱟᱹ ᱵᱮᱥ ᱪᱚᱨᱚᱠ ᱤᱧ ᱛᱚᱞ ᱦᱚᱴᱚ ᱟᱠᱟᱫᱼᱟ᱾ ᱟᱨ ᱚᱸᱰᱮ ᱦᱚᱸ ᱛᱟᱨ ᱦᱚᱸᱧ ᱞᱟᱜᱟᱣ ᱦᱚᱴᱚ ᱟᱠᱟᱫᱼᱟ ᱯᱩᱨᱟᱹ᱾ ᱦᱳᱭ ᱭᱟ, ᱯᱩᱨᱟᱹ ᱵᱮᱥ ᱴᱷᱤᱠ ᱜᱤᱧ ᱛᱚᱞ ᱦᱚᱴᱚ ᱟᱠᱟᱫᱼᱟ, ᱵᱟᱲᱟᱭ ᱠᱮᱜᱼᱟ᱾ ᱚ ᱦᱚ, ᱵᱮᱥ ᱴᱷᱤᱠ ᱜᱮᱢ ᱛᱚᱞ ᱦᱚᱴᱚ ᱟᱠᱟᱫᱼᱟ ᱵᱟ? ᱦᱳᱭ ᱭᱟ᱾ ᱴᱷᱤᱠ ᱜᱮᱭᱟ, ᱴᱷᱤᱠ ᱜᱮᱭᱟ᱾ ᱱᱤᱛᱚᱜ ᱢᱟ ᱞᱟᱭᱤᱱ ᱢᱟ ᱡᱷᱚᱛᱚ ᱠᱷᱩᱱᱴᱤ ᱠᱷᱩᱱᱴᱤ ᱵᱚᱱ ᱥᱮᱴᱤᱝ ᱦᱩᱭ ᱠᱮᱜᱼᱟ᱾ ᱦᱳᱭ᱾ ᱠᱷᱩᱱᱴᱤ ᱫᱚ ᱚᱠᱟᱨᱮ, ᱫᱟᱨᱮ ᱠᱚᱨᱮ ᱵᱚ ᱛᱚᱞ ᱠᱮᱜᱼᱟ? ᱭᱟ, ᱦᱳᱭ, ᱠᱷᱩᱱᱴᱤ ᱵᱚᱱ ᱤᱫᱤ ᱠᱟᱛᱮ ᱜᱮ ᱱᱚᱰᱮ ᱫᱚ ᱫᱟᱨᱮ ᱨᱮᱵᱚᱱ ᱛᱚᱞ ᱠᱮᱜᱼᱟ᱾ ᱦᱳᱭ᱾ ᱦᱟᱱᱠᱟ ᱠᱚᱛᱮ ᱢᱟ ᱜᱚᱴᱟ ᱛᱟᱨ ᱠᱷᱩᱱᱴᱤ ᱛᱤᱱᱟᱹᱜ ᱢᱮᱱᱟᱜ ᱠᱟᱜ, ᱚᱱᱟ ᱠᱷᱩᱱᱴᱤ ᱯᱤᱪᱷᱤ ᱜᱮᱵᱚᱱ ᱛᱚᱞ ᱟᱠᱟᱫ᱾ ᱟᱢ ᱢᱟ ᱟᱹᱰᱤ ᱪᱟᱞᱟᱠ ᱞᱮᱠᱟᱢ ᱞᱟᱹᱭ ᱜᱚᱫ ᱠᱮᱫ ᱫᱚ, ᱠᱷᱩᱱᱴᱤ ᱯᱤᱪᱷᱤ ᱫᱚ ᱵᱟᱝᱟ, ᱫᱟᱨᱮ ᱦᱚᱸ ᱨᱮᱵᱚᱱ ᱛᱚᱞᱮᱜᱼᱟ᱾ ᱵᱟᱲᱟᱭ ᱠᱮᱜᱼᱟ᱾ ᱫᱟᱨᱮ ᱜᱮᱵᱚᱱ ᱛᱚᱞ ᱟᱠᱟᱫ, ᱟᱵᱚ ᱠᱩᱞᱦᱤ ᱜᱮ ᱥᱮᱫ ᱱᱟᱦᱟᱜ ᱱᱤᱭᱟᱹ ᱯᱚᱨᱮ ᱢᱟᱨᱥᱟᱞᱚᱜᱼᱟ᱾ ᱦᱳᱭ, ᱱᱤᱭᱟᱹ ᱯᱚᱨᱮ ᱫᱚ ᱨᱩᱯᱟᱹ ᱫᱟ, ᱢᱟᱱᱮ ᱴᱷᱟᱹᱠᱩᱨ ᱤᱫᱤ ᱠᱟᱛᱮ ᱵᱚᱛᱚᱨ ᱜᱮ ᱵᱟᱝᱟ᱾ ᱦᱳᱭ᱾ ᱦᱚᱨ ᱠᱚᱛᱮ ᱵᱚᱱ ᱥᱮᱱ ᱦᱤᱡᱩᱜᱼᱟ, ᱢᱟᱱᱮ ᱡᱷᱟᱹᱞ ᱠᱷᱚᱱ ᱜᱮᱵᱚᱱ ᱧᱮᱞᱟ ᱡᱮ ᱟᱥᱚᱞ ᱢᱟᱱᱮ ᱴᱷᱟᱹᱠᱩᱨ ᱢᱮᱱᱟᱭᱟ ᱥᱮ ᱵᱟᱝᱟ? ᱦᱳᱭ᱾ ᱵᱟᱠᱷᱟᱱ ᱧᱩᱛ ᱨᱮᱢᱟ ᱟᱹᱰᱤ ᱚᱥᱩᱵᱤᱫᱷᱟ ᱦᱩᱭᱩᱜᱼᱟ, ᱠᱟᱲᱟᱝ ᱠᱩᱪᱟᱹᱝ ᱵᱟᱝ ᱥᱟᱢᱟᱝ ᱫᱟᱯᱨᱟᱢ ᱠᱚᱜ ᱢᱟ᱾ ᱦᱮᱸ᱾ ᱚᱱᱟ ᱠᱷᱟᱹᱛᱤᱨ ᱜᱮ ᱯᱟᱨᱟ ᱟᱹᱰᱤ ᱦᱚᱭᱨᱟᱱ ᱠᱷᱟᱹᱛᱤᱨ ᱜᱮ ᱟᱵᱚ ᱱᱚᱣᱟ ᱵᱚᱱ ᱵᱩᱫᱷᱤ ᱠᱮᱫ, ᱱᱤᱛᱚᱜ ᱵᱩᱫᱷᱤ ᱠᱟᱜ ᱵᱚᱱ, ᱟᱹᱰᱤ ᱱᱟᱯᱟᱭ ᱠᱟᱜ ᱵᱚᱱ ᱵᱟᱲᱟᱭ ᱠᱮᱫ᱾ ᱦᱳᱭ᱾ ᱟᱨ ᱥᱟᱞᱟ ᱱᱩᱠᱩ ᱴᱷᱟᱹᱠᱩᱨ ᱦᱚᱸ ᱭᱟ, ᱟᱹᱰᱤ ᱫᱷᱟᱹᱨᱤ ᱠᱚ ᱦᱤᱡᱩᱜ ᱠᱟᱱ ᱫᱚ, ᱭᱟ, ᱵᱟᱠᱷᱟᱱ ᱢᱤᱫᱴᱤᱡ ᱵᱟᱨᱭᱟ ᱦᱤᱡᱩᱜ ᱯᱮ, ᱚᱱᱟ ᱫᱚ ᱵᱟᱝᱟ, ᱢᱤᱫ ᱡᱮᱠᱷᱟ ᱨᱮ ᱩᱱᱠᱩ ᱢᱟ 60 70 ᱴᱤ ᱠᱚ ᱦᱤᱡᱩᱜ ᱠᱟᱱᱟ᱾ ᱦᱮᱸ, ᱦᱮᱸ, ᱢᱟᱥᱮ ᱩᱱᱟᱹᱝ ᱫᱤᱭᱟ ᱪᱤᱠᱟᱹᱢ ᱟᱴᱠᱟᱣ ᱠᱚᱣᱟ? ᱭᱟ, ᱩᱱᱠᱩ ᱫᱚ ᱦᱮᱡ ᱦᱚᱪᱚ ᱟᱠᱚ ᱢᱮᱥᱮ, ᱭᱟ, ᱩᱱᱠᱩ ᱫᱚᱠᱚ ᱦᱤᱡᱩᱜ ᱟᱠᱚ, ᱥᱮᱱᱚᱜ ᱟᱠᱚ, ᱯᱟᱨᱚᱢᱚᱜ ᱟᱠᱚ᱾ ᱟᱵᱚ ᱧᱮᱞ ᱢᱮ, ᱟᱵᱚ ᱢᱟ ᱟᱹᱛᱩ ᱨᱮ ᱚᱠᱟ ᱠᱚᱨᱮ, ᱢᱟᱱᱮ, ᱦᱚᱨ ᱦᱚᱨ ᱛᱮ ᱜᱚᱴᱟ ᱞᱟᱭᱤᱴ ᱵᱚ ᱞᱟᱜᱟᱣ ᱠᱮᱜᱼᱟ᱾ ᱦᱳᱭ᱾ ᱟᱫᱚ ᱱᱤᱛᱚᱜ ᱫᱚ ᱟᱠᱚ ᱫᱚ ᱱᱟᱦᱟᱜ ᱵᱟᱠᱚ ᱦᱤᱡᱩᱜ ᱩᱱᱟᱹᱝ ᱫᱚ, ᱦᱟᱱᱮ ᱯᱷᱟᱨᱟᱠ ᱯᱷᱟᱨᱟᱠ ᱛᱮᱠᱚ ᱦᱤᱡᱩᱜ ᱛᱮᱠᱚ ᱯᱟᱨᱚᱢᱚᱜᱼᱟ ᱱᱟᱦᱟᱜ᱾ ᱦᱳᱭ, ᱟᱹᱛᱩ ᱡᱩᱫᱤ ᱵᱟᱠᱚ ᱵᱚᱞᱚᱱᱟ, ᱚᱱᱟ ᱫᱚ ᱟᱹᱰᱤ ᱟᱨᱦᱚᱸ ᱱᱟᱯᱟᱭᱚᱜᱼᱟ᱾ ᱭᱟ, ᱚᱲᱟᱜ ᱫᱚ ᱪᱤᱠᱟᱹ ᱠᱚ ᱵᱚᱞᱚᱱᱟ ᱞᱟᱹᱭ ᱵᱤᱱ ᱥᱮ? ᱭᱟ, ᱧᱮᱞ ᱢᱮ, ᱚᱲᱟᱜ ᱯᱨᱚᱛᱤ ᱢᱟ ᱪᱟᱨᱡᱽ ᱵᱚᱱ ᱞᱟᱜᱟᱣ ᱟᱠᱟᱫ ᱫᱚ᱾ ᱡᱷᱚᱴᱠᱟᱣᱟᱭᱟ᱾ ᱦᱳᱭ᱾ ᱴᱷᱤᱠ, ᱴᱷᱤᱠ᱾ ᱵᱟᱠᱚ ᱵᱚᱞᱚᱱᱟ ᱱᱟᱦᱟᱜ ᱯᱟᱞᱮ᱾ ᱟᱨ ᱦᱚᱞᱟ ᱢᱟᱦᱫᱮᱨ ᱠᱷᱚᱵᱚᱨ ᱢᱤᱫᱴᱮᱱ ᱵᱤᱱ ᱟᱸᱡᱚᱢ ᱟᱠᱟᱫ ᱥᱮ ᱵᱟᱝ? ᱦᱚᱞᱟ ᱢᱟᱦᱫᱮᱨᱟᱜ ᱠᱷᱚᱵᱚᱨ? ᱭᱟ, ᱵᱟᱝᱟ, ᱦᱟᱱᱮ 8 ᱫᱤᱱ ᱜᱟᱱ ᱢᱟᱲᱟᱝ ᱨᱮᱱᱟᱜ ᱠᱟᱛᱷᱟ᱾ ᱪᱮᱫ ᱠᱟᱛᱷᱟ ᱦᱟᱱᱮ ᱭᱟ? ᱠᱚᱲᱟᱯᱟᱲᱟ ᱨᱮ ᱢᱤᱫᱴᱮᱱ ᱵᱩᱲᱦᱤ ᱠᱚ ᱞᱮᱵᱮᱫ ᱜᱚᱡ ᱠᱮᱫᱮ ᱫᱚ᱾ ᱚᱦᱚ, ᱦᱳᱭᱟ, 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 ᱟᱸᱡᱚᱢ ᱟᱠᱟᱫ ᱛᱟᱦᱮᱱ ᱭᱟ᱾ ᱩᱱᱠᱩ ᱦᱚᱸ ᱥᱟᱲᱟ, ᱢᱟᱱᱮ, ᱡᱷᱚᱴᱠᱟ ᱵᱟᱠᱚ ᱞᱟᱜᱟᱣ ᱞᱮᱫ ᱛᱟᱦᱮᱸᱫ, ᱵᱟᱲᱟᱭ ᱠᱮᱜᱼᱟᱢ? ᱭᱟ, ᱦᱳᱭ, ᱟᱫᱚ ᱠᱤ ᱡᱷᱚᱛᱚ ᱦᱚᱲ ᱠᱤ ᱡᱷᱚᱴᱠᱟᱢ ᱞᱟᱜᱟᱣ ᱫᱟ? ᱚᱱᱟ ᱦᱚᱸᱛᱚ ᱠᱤᱪᱷᱩ ᱜᱟᱱ ᱯᱩᱭᱥᱟᱹ ᱢᱟ ᱞᱟᱜᱟᱜᱼᱟ ᱥᱮ, ᱩᱱᱟᱹᱜ ᱯᱩᱭᱥᱟᱹ ᱠᱤ ᱡᱷᱚᱛᱚ ᱦᱚᱲ ᱴᱷᱮᱱ ᱢᱮᱱᱟᱜᱼᱟ? ᱚᱱᱠᱟ ᱢᱟ ᱵᱟᱹᱪᱩᱜᱼᱟ᱾ ᱵᱤᱪᱟᱨᱟ ᱢᱟᱥᱮ ᱩᱱᱤ ᱵᱩᱰᱷᱤ ᱠᱚ ᱞᱮᱵᱮᱫ ᱜᱚᱡ ᱠᱮᱫᱮᱭᱟ᱾ ᱮᱭᱟ, ᱟᱨ ᱢᱤᱫᱴᱤᱡ ᱠᱟᱛᱷᱟᱢ ᱵᱟᱲᱟᱭ ᱟᱠᱟᱫᱼᱟ ᱥᱮ ᱵᱟᱝᱟ? ᱭᱟ, ᱩᱱᱤ ᱵᱩᱰᱷᱤ ᱛᱤᱱᱟᱹᱜ ᱵᱩᱰᱷᱤ ᱞᱮᱱᱟ ᱵᱟᱲᱟᱭᱟᱢ ᱥᱮ? ᱦᱳᱭ, ᱭᱟ, ᱵᱩᱰᱷᱤ ᱞᱮᱱᱟᱭ᱾ ᱵᱩᱰᱷᱤ ᱧᱚᱜ ᱞᱮᱱ ᱛᱟᱦᱮᱱᱮ᱾ ᱦᱳᱭ᱾ ᱭᱟ, ᱩᱱᱤ ᱵᱩᱰᱷᱤ ᱡᱮ ᱱᱚᱝᱠᱟᱱᱟᱜ ᱮ ᱠᱟᱹᱢᱤ ᱦᱚᱴᱚ ᱠᱟᱜᱼᱟ, ᱵᱟᱧᱪᱟᱣ ᱛᱟᱦᱮᱸ ᱠᱟᱛᱮ ᱦᱚᱸ ᱪᱮᱫ ᱪᱚᱝ ᱚᱱᱠᱟᱱᱟᱜ ᱫᱚ ᱵᱟᱭ ᱠᱟᱹᱢᱤ ᱠᱮᱭᱟ ᱦᱩᱛᱠᱟᱹᱢ ᱭᱟ᱾ ᱮ, ᱨᱩᱭᱦᱟᱹ, ᱦᱚᱸ᱾ ᱪᱮᱫ ᱭᱟ ᱚᱱᱠᱟᱱᱟᱜ ᱫᱚᱭ ᱠᱟᱹᱢᱤ ᱦᱚᱴᱚ ᱠᱟᱜᱼᱟ ᱩᱱᱤ ᱵᱩᱰᱷᱤ? ᱭᱟ, ᱪᱮᱫ ᱮ ᱠᱟᱹᱢᱤ ᱦᱚᱴᱚ ᱠᱟᱜᱼᱟ? ᱦᱳᱭ, ᱦᱳᱭ᱾ ᱟᱢ ᱫᱚ ᱵᱟᱢ ᱴᱷᱤᱠᱟᱹ ᱫᱟᱲᱮᱭᱟᱜ ᱠᱟᱱᱟ᱾ ᱭᱟ, ᱧᱮᱞ ᱢᱮ, ᱦᱚᱸ᱾ ᱩᱱᱤ ᱵᱩᱰᱷᱤ ᱡᱮ ᱦᱟᱹᱛᱤ ᱠᱚ ᱞᱮᱵᱮᱫ ᱜᱚᱡ ᱠᱮᱫᱮᱭᱟ᱾ ᱦᱟᱹᱛᱤ ᱠᱚ ᱞᱮᱵᱮᱫ ᱜᱚᱡ ᱠᱮᱫᱮᱭᱟ, ᱦᱚᱸ᱾ ᱦᱳᱭ, ᱞᱮᱵᱮᱫ ᱜᱚᱡ ᱠᱮᱫᱮᱭᱟ ᱠᱚ᱾ ᱤᱱᱟᱹ ᱯᱚᱨᱮ ᱥᱚᱨᱠᱟᱨ ᱛᱤᱱᱟᱹᱜ ᱴᱟᱠᱟᱭ ᱮᱢ ᱮᱱᱟ ᱵᱟᱲᱟᱭᱟᱢ? 10 ᱞᱟᱠᱷ ᱴᱟᱠᱟ᱾ 10 ᱞᱟᱠᱷ? ᱭᱟ, ᱦᱳᱭ, ᱚᱱᱟ ᱫᱚ ᱥᱚᱨᱠᱟᱨ ᱱᱤᱭᱚᱢ ᱟᱠᱟᱫᱼᱟ, ᱡᱩᱫᱤ ᱱᱚᱝᱠᱟ ᱴᱷᱟᱹᱠᱩᱨ ᱠᱚᱠᱚ ᱞᱮᱵᱮᱫ ᱠᱚᱛᱮ ᱠᱚ ᱡᱟᱦᱟᱸᱭ ᱠᱚᱠᱚ ᱜᱩᱡᱩᱜᱼᱟ, ᱢᱮᱱᱠᱷᱟᱱ ᱱᱤᱱᱟᱹᱝ ᱠᱟᱛᱮ ᱯᱩᱭᱥᱟᱹ ᱠᱚ ᱧᱟᱢᱟ ᱢᱮᱱᱛᱮ᱾ ᱦᱳᱭ, 10 ᱞᱟᱠᱷ ᱠᱟᱛᱮ ᱠᱚ ᱧᱟᱢᱟ ᱢᱮᱱᱛᱮ, ᱵᱟᱲᱟᱭ ᱠᱮᱜᱼᱟᱢ᱾ ᱟᱨ ᱧᱮᱞ ᱢᱮᱥᱮ, ᱩᱱᱤ ᱵᱩᱰᱷᱤ ᱡᱩᱫᱤ ᱵᱟᱧᱪᱟᱣ ᱨᱮ ᱤᱱᱟᱹ ᱤᱱᱠᱚᱢ ᱦᱚᱴᱚ ᱠᱟᱜ ᱠᱟᱛᱮ, ᱵᱟᱭ ᱤᱱᱠᱚᱢ ᱦᱚᱴᱚ ᱠᱟᱜ ᱠᱮᱭᱟ᱾ ᱩᱱᱤ ᱵᱩᱰᱷᱤ ᱫᱚ ᱜᱟᱯᱟ ᱢᱮᱭᱟᱝ ᱮ ᱫᱟᱱᱟᱝ ᱠᱚᱜ ᱜᱮᱭᱟ᱾ ᱦᱳᱭ, ᱧᱮᱞ ᱢᱮᱥᱮ᱾ ᱡᱮᱦᱮᱛᱩ ᱢᱟᱱᱮ ᱫᱟᱱᱟᱝ ᱢᱟᱲᱟᱝ ᱨᱮ ᱡᱟᱦᱟᱸ ᱜᱮ ᱟᱠᱚ ᱢᱟᱱᱮ ᱦᱚᱯᱚᱱ ᱛᱟᱭ ᱞᱟᱹᱜᱤᱫ ᱡᱟᱦᱟᱱᱟᱜ ᱜᱮ ᱪᱤᱠᱟᱹ ᱪᱤᱠᱟᱹ ᱦᱚᱴᱚ ᱠᱟᱜᱼᱟ ᱟᱫᱚ? ᱡᱟᱦᱟᱱᱟᱜ ᱫᱚ ᱪᱤᱠᱟᱹ ᱦᱚᱴᱚ ᱠᱟᱜᱼᱟ, ᱢᱟᱱᱮ ᱯᱩᱨᱟᱹ ᱢᱟᱞᱮ ᱢᱟᱞ ᱦᱚᱴᱚ ᱠᱟᱜ ᱫᱮᱭᱟ ᱥᱮ ᱯᱩᱨᱟᱹ 10 ᱞᱟᱠᱷ ᱴᱟᱠᱟ᱾ ᱟᱨ 10 ᱞᱟᱠᱷ ᱴᱟᱠᱟ ᱫᱚ ᱧᱮᱞ ᱢᱮ, ᱢᱤᱫᱴᱮᱱ ᱯᱟᱠᱟ ᱚᱲᱟᱜ ᱮᱢ ᱛᱮᱭᱟᱨᱟ ᱛᱤᱱᱟᱹᱜ ᱴᱟᱠᱟ ᱠᱷᱚᱨᱪᱚᱜᱼᱟ? ᱠᱷᱩᱵ ᱨᱮ 4-5 ᱞᱟᱠᱷ ᱴᱟᱠᱟ᱾ 5 ᱞᱟᱠᱷ ᱴᱟᱠᱟ, ᱟᱨᱦᱚᱸ ᱛᱤᱱᱟᱹᱜ ᱴᱟᱠᱟ ᱡᱟᱹᱥᱛᱤᱜ ᱠᱟᱱᱟ? ᱟᱨ 5 ᱞᱟᱠᱷ ᱴᱟᱠᱟ᱾ ᱟᱫᱚ ᱛᱟ ᱢᱟᱱᱮ ᱴᱷᱤᱠᱟᱹᱭᱮᱫ ᱟᱢ ᱛᱚ, ᱦᱚᱯᱚᱱ ᱛᱟᱭ ᱞᱟᱹᱜᱤᱫ ᱛᱤᱱᱟᱹᱜ ᱠᱚᱰᱨᱟᱭ ᱠᱟᱹᱢᱤ ᱦᱚᱴᱚ ᱠᱟᱜᱼᱟ᱾ ᱦᱳᱭ, ᱦᱳᱭ, ᱟᱫᱚ ᱚᱱᱮ ᱡᱤᱣᱤ ᱮᱢ ᱠᱮᱜᱼᱟᱭ, ᱴᱟᱠᱟᱭ ᱧᱟᱢ ᱠᱮᱜᱼᱟ, ᱟᱫᱚ ᱦᱟᱸᱜ ᱚᱱᱟ ᱪᱮᱫ ᱮᱢ ᱞᱟᱹᱭᱟ? ᱵᱟᱝᱟ, ᱴᱷᱤᱠ ᱜᱮᱭᱟ, ᱥᱚᱨᱠᱟᱨ ᱦᱚᱸ ᱴᱷᱤᱠ ᱠᱚ ᱱᱤᱭᱚᱢ ᱟᱠᱟᱫᱼᱟ, ᱢᱟᱱᱮ ᱴᱷᱟᱹᱠᱩᱨ ᱠᱚ ᱜᱚᱡ ᱠᱚᱣᱟ ᱢᱟᱱᱮ ᱫᱚ ᱯᱩᱭᱥᱟᱹ ᱮᱢ ᱫᱚᱨᱠᱟᱨ ᱜᱮ, ᱵᱟᱲᱟᱭ ᱠᱮᱜᱼᱟᱢ᱾ ᱚᱲᱟᱜ ᱫᱩᱣᱟᱹᱨ ᱦᱚᱸ ᱨᱟᱹᱯᱩᱫᱚᱜᱼᱟ ᱢᱟᱱᱮ ᱯᱩᱭᱥᱟᱹ ᱮᱢ ᱫᱚᱨᱠᱟᱨ ᱜᱮ, ᱤᱱᱟᱹ ᱠᱷᱟᱱ ᱫᱚ᱾ ᱦᱳᱭ, ᱨᱩᱦᱤᱭᱟ, ᱦᱮᱸ᱾ ᱭᱟ, ᱤᱱᱟᱹ ᱜᱮᱵᱚ ᱜᱟᱞᱢᱟᱨᱟᱣᱟ᱾ ᱦᱮᱸ᱾ ᱪᱚᱞᱚ, ᱦᱟᱸᱰᱮ ᱟᱫᱚ ᱠᱟᱱᱮᱠᱥᱚᱱ ᱵᱚ ᱮᱢ ᱞᱮᱜᱮ, ᱪᱮᱠ ᱧᱚᱜ ᱞᱮᱜᱮ ᱵᱚ᱾ ᱦᱳᱭ ᱵᱚ, ᱪᱚᱞᱚ, ᱪᱮᱠ ᱧᱚᱜ ᱠᱟᱵᱚᱱ ᱵᱟ᱾ ᱡᱩᱞᱩᱜ ᱠᱟᱱᱟ ᱥᱮ ᱵᱟᱝᱟ ᱵᱟ? ᱦᱳᱭ, ᱞᱟᱜᱟᱣ ᱢᱟᱵᱚ ᱞᱟᱜᱟᱣ ᱠᱮᱜᱼᱟ, ᱟᱫᱚ ᱵᱟᱢ ᱪᱮᱠ ᱧᱚᱜ ᱞᱮᱠᱷᱟᱱ ᱮᱱᱠᱷᱟᱱ ᱟᱨ ᱫᱩᱥᱨᱟᱹ ᱫᱮᱡ ᱦᱩᱭᱩᱜᱼᱟ ᱱᱟᱜ᱾ ᱮ, ᱨᱩᱦᱤᱭᱟ᱾ ᱦᱮᱸ᱾ ᱭᱟ, ᱪᱮᱫ ᱢᱟᱥᱮ ᱦᱳᱭ? ᱦᱮᱸ᱾ ᱭᱟ, ᱱᱚᱜᱼᱚᱭ ᱞᱟᱭᱤᱱ ᱯᱷᱤᱴᱤᱝ ᱠᱚᱢᱟ ᱤᱧ ᱜᱚᱲᱚᱣᱟᱫ ᱵᱤᱱᱟ᱾ ᱦᱳᱭ᱾ ᱡᱚᱛᱚ ᱦᱚᱲ ᱛᱮᱜᱮ ᱵᱚᱱ ᱯᱷᱤᱴᱤᱝ ᱠᱮᱜᱼᱟ᱾ ᱦᱳᱭ᱾ ᱟᱫᱚᱧ ᱞᱟᱹᱭᱮᱜᱼᱟ, ᱱᱤᱛᱚᱜ ᱫᱚ ᱪᱮᱠ ᱫᱚ ᱟᱹᱵᱤᱱ ᱜᱮ ᱪᱟᱞᱟᱜ ᱛᱮ ᱪᱮᱠ ᱛᱟᱵᱚ ᱵᱤᱱ, ᱤᱧ ᱫᱚ ᱠᱟᱹᱡ ᱚᱲᱟᱜ ᱥᱮᱫ ᱨᱮᱭᱟᱜ ᱠᱟᱹᱢᱤ ᱢᱮᱱᱟᱜ ᱭᱟ᱾ ᱚᱱᱮ ᱚᱱᱠᱟ ᱮᱠᱞᱟᱢ ᱵᱟᱹᱜᱤ ᱦᱚᱴᱚᱣᱟᱜ ᱞᱤᱧᱟ, ᱱᱚᱜᱼᱚᱭ ᱭᱟ ᱯᱷᱳᱱ ᱞᱮᱜᱼᱟ ᱠᱚ ᱯᱟᱨᱟ ᱱᱟᱦᱟᱜ ᱭᱟ, ᱛᱮ ᱦᱟᱱᱛᱮ ᱨᱮ ᱵᱤᱨ ᱨᱮ ᱢᱮᱱᱟᱜ ᱠᱚᱜᱮᱭᱟ, ᱦᱤᱡᱩᱜ ᱟᱠᱚ ᱱᱟᱦᱟᱜ ᱛᱟᱨᱟᱥᱤᱧ ᱞᱮᱱᱠᱷᱟᱱ ᱠᱚ᱾ ᱭᱟ, ᱱᱤᱛᱚᱜ ᱨᱮ ᱡᱩᱫᱤ ᱱᱚᱣᱟ ᱠᱚ ᱵᱟᱵᱚ ᱴᱷᱤᱠᱟ, ᱢᱮᱱᱠᱷᱟᱱ ᱫᱷᱤᱱᱟᱹᱝ ᱛᱮᱫᱚ ᱪᱤᱠᱟᱹ ᱛᱮᱵᱚ ᱡᱩᱞᱟᱹᱭᱟ? ᱚᱱᱟ ᱜᱮᱛᱚ᱾ ᱱᱚᱱᱛᱮ ᱟᱵᱚ ᱥᱮᱱ ᱠᱚ ᱦᱤᱡᱩᱜ ᱞᱟᱹᱜᱤᱫ᱾ ᱭᱟ, ᱦᱳᱭ, ᱦᱤᱡᱩᱜ ᱠᱟᱱᱟ ᱠᱚ, ᱟᱢ ᱫᱚ ᱵᱟᱢ ᱵᱟᱲᱟᱭ ᱠᱟᱜ᱾ ᱦᱮᱸ ᱛᱮᱭᱟ, ᱱᱩᱭ ᱫᱚ ᱦᱟᱹᱛᱤ ᱜᱨᱩᱯ ᱨᱮᱫᱚ ᱠᱚ ᱢᱮᱥᱟ ᱟᱠᱟᱫᱮᱭᱟ ᱥᱮ ᱵᱟᱝᱟ? ᱭᱟ, ᱱᱩᱭ ᱫᱚᱠᱚ ᱢᱮᱥᱟ ᱞᱮᱫᱮᱭᱟ, ᱩᱰᱩᱠ ᱠᱟᱫᱮᱭᱟ ᱠᱚ, ᱟᱹᱛᱷᱟᱹᱲᱤ ᱦᱟᱱᱟ ᱱᱟᱣᱟ ᱢᱮᱥᱮᱡ ᱠᱮᱫ ᱫᱚ, ᱚᱱᱟ ᱠᱷᱟᱹᱛᱤᱨ ᱠᱚ ᱵᱟᱫ ᱠᱟᱫᱮᱭᱟ ᱠᱚ, ᱨᱤᱢᱩᱵᱷ ᱠᱟᱫᱮᱭᱟ ᱠᱚ᱾ ᱚ ᱦᱚ, ᱟᱹᱛᱷᱟᱹᱲᱤ ᱟᱨ ᱪᱮᱫᱟᱜ ᱟᱹᱛᱷᱟᱹᱲᱤ ᱫᱚ ᱢᱮᱥᱮᱡᱟ ᱞᱟᱹᱭ ᱢᱮᱥᱮ? ᱭᱟ, ᱱᱚᱣᱟ ᱟᱵᱚ ᱵᱩᱨ ᱨᱮᱠᱚ ᱢᱮᱱᱟᱜ, ᱵᱟᱥᱟ ᱢᱮᱱᱟᱜ ᱠᱚᱣᱟ, ᱱᱩᱠᱩ ᱟᱹᱭᱩᱵ ᱠᱷᱟᱱ ᱱᱟᱜ ᱠᱚ ᱩᱰᱩᱠᱚᱜᱼᱟ, ᱵᱩᱡᱷᱟᱹᱣ ᱠᱮᱜᱼᱟᱢ? ᱚᱱᱟᱛᱮ ᱟᱹᱞᱤᱧ ᱞᱟᱭᱤᱴ ᱜᱚᱴᱟ ᱞᱤᱧ ᱥᱮᱴᱤᱝ ᱮᱜᱼᱟ, ᱯᱟᱨᱟ ᱡᱩᱞᱩᱜᱼᱟ ᱥᱮ ᱵᱟᱝ ᱪᱮᱠ ᱦᱩᱭᱩᱜᱼᱟ᱾ ᱚ ᱦᱚ, ᱱᱚᱣᱟ ᱵᱤᱨ ᱨᱮ ᱢᱮᱱᱟᱜ ᱠᱚᱣᱟ ᱵᱟ? ᱛᱟᱦᱮᱱᱟ, ᱱᱩᱭ ᱵᱟᱭ ᱦᱤᱡᱩᱜ ᱠᱟᱱ ᱪᱚ᱾ ᱚ, ᱴᱷᱤᱠ ᱜᱮᱭᱟ, ᱟᱢ ᱪᱮᱫ ᱮᱢ ᱪᱤᱠᱟᱹᱭᱟ, ᱪᱤᱠᱟᱹ ᱦᱟᱛᱟᱲ ᱢᱮ, ᱟᱹᱞᱤᱧ ᱦᱚᱸ, ᱴᱷᱤᱠ ᱜᱮᱭᱟ, ᱴᱷᱤᱠ ᱜᱮᱭᱟ᱾ ᱫᱩ, ᱫᱩ, ᱚᱱᱟ ᱠᱟᱱᱮᱠᱥᱚᱱ ᱪᱮᱠ ᱧᱚᱜ ᱵᱤᱱ, ᱴᱷᱤᱠ ᱜᱮᱭᱟ ᱥᱮ ᱵᱟᱝᱟ? ᱥᱟᱲᱟ ᱟᱨᱠᱤᱱ ᱞᱟᱹᱭ ᱦᱚᱴᱚ ᱟᱹᱫᱤᱧᱟ ᱡᱮ ᱱᱚᱣᱟ ᱵᱤᱨ ᱨᱮᱜᱮ ᱦᱟᱹᱛᱤ ᱢᱮᱱᱟᱜ ᱠᱚᱣᱟ᱾ ᱛᱟ ᱢᱟᱱᱮ ᱫᱚ ᱫᱷᱤᱱᱟᱹᱝ ᱛᱟᱨᱟᱥᱤᱧ ᱛᱮᱫᱚ ᱱᱟᱜ ᱱᱤᱦᱟᱹᱛ ᱠᱚ ᱩᱰᱩᱠ ᱦᱤᱡᱩᱜᱼᱟ᱾ ᱟᱫᱚ ᱭᱟ ᱛᱚᱵᱮ ᱚᱠᱛᱚ ᱫᱚ ᱵᱟᱝ ᱵᱤᱞᱚᱢ ᱦᱩᱭᱩᱜᱼᱟ᱾ ᱦᱟᱯᱮ ᱚᱲᱟᱜ ᱤᱧ ᱪᱟᱞᱟᱣ ᱧᱚᱜ ᱞᱮᱱ ᱜᱮ᱾ ᱮ ᱜᱚ, ᱭᱟ, ᱤᱱᱟᱹᱜ ᱜᱮ ᱡᱳᱜᱽ ᱞᱮᱢ ᱦᱟᱯᱮ᱾ ᱪᱮᱫ? ᱞᱟᱹᱭ ᱢᱮ᱾ ᱪᱮᱫ ᱢᱟᱥᱮ ᱦᱳᱭ ᱜᱚ? ᱦᱚᱸ᱾ ᱭᱟ, ᱟᱵᱚ ᱵᱤᱨ ᱛᱮ ᱦᱟᱹᱛᱤ ᱠᱚ ᱦᱮᱡ ᱟᱠᱟᱱᱟ᱾ ᱭᱟ, ᱟᱫᱚ ᱦᱟᱹᱛᱤ ᱠᱚ ᱦᱮᱡ ᱟᱠᱟᱱᱟ, ᱟᱫᱚ ᱪᱤᱠᱟᱹ ᱠᱚᱣᱟ ᱦᱟᱹᱛᱤ ᱫᱚ? ᱟᱢ ᱦᱟᱹᱛᱤ ᱪᱤᱠᱟᱹ ᱠᱚᱣᱟ? ᱱᱚᱰᱮ ᱚᱲᱟᱜ ᱛᱮ ᱦᱚᱦᱚ ᱟᱹᱜᱩ ᱠᱟᱛᱮ ᱞᱚᱴᱟ ᱫᱟᱜ ᱛᱮ ᱢᱤᱫ ᱴᱟᱸᱜᱟ ᱠᱚ᱾ ᱮ ᱜᱚ, ᱞᱚᱴᱟ ᱫᱟᱜ ᱠᱚ ᱦᱟᱛᱟᱣ ᱛᱤᱧ ᱠᱷᱟᱱ ᱚᱱᱟ ᱢᱟ ᱱᱟᱯᱟᱭ ᱠᱟᱛᱷᱟ᱾ ᱭᱟ, ᱦᱟᱯᱮ, ᱞᱚᱴᱟ ᱫᱟᱜ ᱮ ᱴᱟᱸᱜᱟ ᱠᱚ, ᱞᱟᱡᱟᱣ ᱠᱚ ᱢᱟ ᱵᱟᱢ ᱵᱩᱡᱷᱟᱹᱣᱮᱫᱼᱟ᱾ ᱭᱟ᱾ ᱟᱫᱚᱢ ᱞᱟᱹᱭ ᱠᱮᱫ ᱫᱚ, ᱞᱟᱹᱭ ᱦᱚᱫ ᱢᱮ ᱪᱮᱫ? ᱪᱮᱫ ᱢᱟᱥᱮ? ᱦᱚᱸ᱾ ᱭᱟ, ᱵᱟᱵᱟ ᱚᱠᱟᱭᱮᱱᱟ, ᱵᱟᱵᱟ? ᱮ ᱜᱚ, ᱵᱟᱵᱟ ᱫᱚ ᱦᱟᱱᱛᱮ ᱨᱮ ᱪᱮᱫ ᱪᱚᱭ ᱪᱤᱠᱟᱹᱭᱮᱜᱼᱟ? ᱚᱠᱟ ᱦᱟᱱᱟ ᱵᱟᱲᱜᱮ ᱥᱮᱫ ᱨᱮ? ᱦᱳᱭ᱾ ᱚ ᱦᱚ, ᱮ ᱜᱚ, ᱦᱚᱸ᱾ ᱪᱮᱫ ᱢᱟᱥᱮ ᱦᱳᱭ? ᱦᱚᱸ᱾ ᱚᱱᱟ ᱜᱟᱹᱰᱤ ᱢᱟ ᱦᱟᱛᱟᱣ ᱢᱟᱞᱟᱝ ᱦᱟᱛᱟᱣ ᱟᱠᱟᱫ᱾ ᱦᱳᱭ᱾ ᱟᱨ ᱜᱟᱹᱰᱤ ᱠᱤᱥᱛᱤ ᱢᱟ ᱵᱟᱞᱟᱝ ᱮᱢ ᱫᱟᱲᱮᱭᱟᱜ ᱠᱟᱱᱟ᱾ ᱦᱚᱸ, ᱵᱟᱞᱟᱝ ᱮᱢ ᱫᱟᱲᱮᱭᱟᱜ ᱠᱟᱱ ᱜᱮᱭᱟ᱾ ᱦᱳᱭ, ᱦᱟᱱᱟ ᱫᱚ ᱦᱚᱸ ᱵᱟᱞᱟᱝ ᱮᱢ ᱟᱠᱟᱫ᱾ ᱦᱚᱸ, ᱵᱟᱝᱟ᱾ ᱟᱨ ᱩᱱᱠᱩ ᱠᱤᱥᱛᱤ ᱵᱟᱞᱟ ᱠᱚ ᱞᱟᱹᱭ ᱦᱚᱴᱚ ᱟᱠᱟᱫ, ᱟᱨ ᱫᱷᱟᱣ ᱛᱮ ᱡᱩᱫᱤ ᱜᱟᱹᱰᱤ ᱠᱤᱥᱛᱤ ᱵᱟᱹᱵᱤᱱ ᱮᱢᱟ ᱢᱮᱱᱠᱷᱟᱱ ᱫᱚ ᱜᱟᱹᱰᱤ ᱫᱚ ᱠᱚ ᱜᱚᱦᱚᱲ ᱤᱫᱤᱭᱟ᱾ ᱦᱮᱸ᱾ ᱚᱱᱟ ᱠᱷᱟᱹᱛᱤᱨ ᱤᱧ ᱞᱟᱹᱭᱮᱜᱼᱟ, ᱟᱞᱟᱝ ᱢᱟ ᱯᱩᱭᱥᱟᱹ ᱤᱱᱠᱚᱢ ᱦᱚᱸ ᱵᱟᱞᱟᱝ ᱫᱟᱲᱮᱭᱟᱜ ᱠᱟᱱᱟ ᱟᱨ ᱠᱟᱹᱢᱤ ᱦᱚᱸ ᱵᱟᱞᱟᱝ ᱪᱟᱞᱟᱜ ᱠᱟᱱᱟ᱾ ᱵᱟᱞᱟᱝ ᱪᱟᱞᱟᱜ ᱠᱟᱱᱟ᱾ ᱦᱳᱭ, ᱚᱱᱟᱛᱮ ᱪᱮᱫ ᱤᱧ ᱞᱟᱹᱭᱮᱜᱼᱟ ᱢᱟᱥᱮ ᱦᱳᱭ? ᱪᱮᱫ ᱮᱢ ᱞᱟᱹᱭᱮᱜᱼᱟ? ᱤᱧ ᱞᱟᱹᱭᱮᱜᱼᱟ, ᱦᱟᱹᱛᱤ ᱡᱩᱫᱤ ᱡᱟᱦᱟᱸ ᱦᱚᱲ ᱠᱚ ᱞᱮᱵᱮᱫ ᱜᱚᱡᱮᱫ ᱠᱚᱣᱟ, ᱩᱱᱠᱩ ᱫᱚ ᱟᱫᱚ 10 ᱞᱟᱠᱷ ᱴᱟᱠᱟ ᱠᱚ ᱮᱢᱟ ᱠᱚ ᱠᱟᱱᱟ᱾ 10 ᱞᱟᱠᱷ? ᱦᱳᱭ᱾ ᱟᱫᱚ? ᱚᱱᱟᱛᱤᱧ ᱞᱟᱹᱭᱮᱜᱼᱟ ᱪᱮᱫ ᱢᱟᱥᱮ? ᱪᱮᱫ ᱮᱢ ᱞᱟᱹᱭᱮᱜᱼᱟ? ᱪᱮᱫ ᱤᱧ ᱞᱟᱹᱭᱮᱜᱼᱟ? ᱭᱟ, ᱵᱟᱵᱟ ᱢᱮᱱᱟᱜ ᱟᱠᱟᱫᱮᱭᱟ, ᱩᱱᱤ ᱢᱟ ᱤᱱᱠᱟᱹ ᱱᱤᱝᱠᱟᱹ ᱛᱮᱢᱟ ᱪᱮᱫ ᱠᱟᱹᱢᱤ ᱠᱚᱦᱚᱸ ᱵᱟᱭ ᱜᱟᱱᱚᱜ ᱠᱟᱱᱟ᱾ ᱟᱨ ᱦᱟᱲᱟᱢ ᱮᱱᱟᱭ᱾ ᱟᱫᱚ ᱵᱚᱭᱮᱥ ᱦᱚᱸ ᱦᱩᱭ ᱤᱫᱤᱭᱮᱱ ᱛᱟᱭᱟ᱾ ᱟᱡ ᱛᱮᱜᱮ ᱱᱟᱦᱟᱜ ᱟᱨ ᱠᱤᱪᱷᱩ ᱫᱤᱱ ᱦᱩᱭ ᱞᱮᱱᱠᱷᱟᱱ ᱟᱞᱟᱝ ᱵᱟᱹᱜᱤ ᱠᱟᱛᱮ ᱥᱟᱦᱟ ᱥᱟᱺᱜᱤᱧᱚᱜᱼᱟᱭ᱾ ᱚᱱᱟ ᱛᱤᱧ ᱞᱟᱹᱭᱮᱜᱼᱟ, ᱟᱡ ᱛᱮ ᱪᱮᱫᱟᱜ ᱮ ᱥᱟᱦᱟ ᱥᱟᱺᱜᱤᱧᱚᱜᱼᱟ? ᱟᱞᱟᱝ ᱜᱮᱞᱟᱝ ᱥᱟᱦᱟ ᱥᱟᱺᱜᱤᱧ ᱦᱚᱪᱚᱭᱮ ᱞᱮᱠᱷᱟᱱ 10 ᱞᱟᱠᱷ ᱴᱟᱠᱟ ᱞᱟᱝ ᱧᱟᱢᱟ᱾ ᱮ ᱜᱚ, ᱟᱫᱚ ᱚᱠᱟ ᱥᱮᱱ ᱞᱟᱝ ᱵᱷᱮᱡᱟᱭᱮᱭᱟ? ᱵᱟᱨᱦᱮ ᱫᱤᱥᱚᱢ? ᱱᱩᱱᱟᱹᱜ ᱪᱟᱞᱟᱠ ᱠᱩᱲᱤ ᱫᱚ ᱪᱮᱫᱟᱜ ᱤᱧ ᱵᱟᱯᱞᱟᱭᱮᱱᱟ ᱭᱟ? ᱭᱟ, ᱩᱱᱟᱹᱜ ᱯᱟᱹᱰᱩᱜᱼᱟ ᱟᱢ ᱫᱚ᱾ ᱢᱤᱫᱴᱮᱱ ᱥᱟᱦᱟ ᱠᱟᱛᱷᱟᱧ ᱞᱟᱹᱭᱟᱢ ᱠᱟᱱᱟ ᱟᱨ ᱢᱤᱫᱴᱮᱱ ᱥᱟᱦᱟ ᱠᱟᱛᱷᱟ ᱵᱩᱡᱷᱟᱹᱣ᱾ ᱟᱫᱚ ᱵᱮᱥ ᱪᱚᱨᱚᱠ ᱵᱩᱡᱷᱟᱹᱣ ᱦᱚᱪᱚᱧ ᱢᱮ, ᱪᱮᱫ ᱥᱟᱦᱟ ᱠᱟᱛᱷᱟᱢ ᱞᱟᱹᱭᱟᱹᱧ ᱠᱟᱱᱟ? ᱵᱟᱹᱭ ᱵᱟᱹᱭ ᱛᱮ, ᱵᱟᱹᱭ ᱵᱟᱹᱭ ᱛᱮ ᱨᱚᱲ ᱢᱮ, ᱵᱟᱵᱟ ᱠᱚ ᱟᱸᱡᱚᱢ ᱮᱢᱟᱱᱟ᱾ ᱦᱚᱸ, ᱞᱟᱹᱭ ᱢᱮ᱾ ᱤᱧ ᱫᱚ ᱱᱚᱣᱟ ᱥᱟᱦᱟ ᱠᱟᱛᱷᱟᱧ ᱞᱟᱹᱭᱮᱜᱼᱟ᱾ ᱦᱚᱸ᱾ ᱦᱟᱹᱛᱤ ᱠᱚ ᱩᱰᱩᱠ ᱦᱤᱡᱩᱜᱼᱟ ᱱᱟᱜ, ᱛᱮᱦᱮᱧ ᱟᱵᱚ ᱵᱤᱨ ᱨᱮ ᱢᱮᱱᱟᱜ ᱠᱚᱣᱟ᱾ ᱦᱚᱸ᱾ ᱟᱫᱚ ᱵᱟᱵᱟ ᱞᱟᱝ ᱤᱫᱤᱭᱮᱭᱟ ᱚᱱᱛᱮ ᱰᱟᱹᱦᱤ ᱥᱮᱫ᱾ ᱦᱚᱸ᱾ ᱦᱟᱹᱛᱤ ᱠᱚ ᱩᱰᱩᱠ ᱞᱮᱱᱠᱷᱟᱱ ᱦᱟᱹᱛᱤ ᱥᱮᱫ ᱞᱟᱝ ᱰᱷᱟᱠᱟ ᱜᱚᱫ ᱠᱮᱭᱟ᱾ ᱦᱟᱲᱟᱢ ᱦᱚᱲ ᱵᱟᱭ ᱫᱟᱹᱲ ᱫᱟᱲᱮᱭᱟᱜᱼᱟ᱾ ᱴᱷᱤᱠ ᱦᱟᱹᱛᱤ ᱠᱚ ᱞᱮᱵᱮᱫ ᱜᱩᱡ ᱜᱚᱫ ᱠᱟᱭᱟ᱾ ᱤᱱᱟᱹ ᱠᱷᱟᱱ ᱟᱞᱟᱝ 50 ᱞᱟᱠᱷ ᱴᱟᱠᱟ ᱞᱟᱝ ᱧᱟᱢᱟ᱾ 50 ᱫᱚ ᱵᱟᱝᱟ ᱭᱟ ᱛᱷᱩᱝᱜᱽᱞᱤ᱾ ᱟᱫᱚ? 10 ᱞᱟᱠᱷ᱾ ᱚ, 10 ᱞᱟᱠᱷ᱾ ᱦᱳᱭ᱾ ᱤᱱᱟᱹ ᱠᱷᱟᱱ ᱫᱚ ᱜᱟᱹᱰᱤ ᱠᱤᱥᱛᱤ ᱦᱚᱸᱞᱟᱝ ᱮᱢ ᱪᱟᱵᱟ ᱫᱟᱲᱮᱭᱟᱜᱼᱟ᱾ ᱤᱱᱟᱹ ᱠᱷᱟᱱ ᱜᱟᱹᱰᱤ ᱛᱟᱦᱮᱱ ᱛᱟᱞᱟᱝᱟ ᱟᱞᱟᱝᱟᱜ ᱜᱮ᱾ ᱦᱳᱭ, ᱦᱳᱭ, ᱟᱨ 1 ᱞᱟᱠᱷ ᱜᱟᱱ ᱥᱟᱨᱮᱡ ᱠᱷᱟᱱ ᱤᱧᱟᱹᱜ ᱯᱟᱜᱽᱨᱟ ᱞᱟᱝ ᱠᱤᱨᱤᱧᱟ᱾ ᱚᱱᱟ ᱜᱮ ᱪᱤᱱᱛᱟᱹ ᱠᱟᱜ ᱟᱢ ᱫᱚ, ᱥᱚᱱᱟ ᱯᱟᱜᱽᱨᱟ, ᱥᱚᱱᱟ ᱵᱟᱹᱲᱠᱩ᱾ ᱟᱫᱚ ᱦᱟᱹᱛᱤ ᱠᱚ ᱦᱤᱡᱩᱜ ᱠᱟᱱᱟ ᱛᱤᱨᱮ, ᱤᱱᱟᱹ ᱠᱟᱛᱷᱟ ᱞᱟᱹᱭ ᱢᱮ ᱢᱟᱥᱮ᱾ ᱤᱱᱟᱹ ᱠᱟᱛᱷᱟ ᱫᱚ ᱱᱚᱜᱼᱚᱭ ᱛᱟᱨᱟᱥᱤᱧ ᱦᱤᱡᱩᱜ ᱠᱟᱱᱟ᱾ ᱪᱚ, ᱵᱟᱵᱟ ᱞᱟᱝ ᱤᱫᱤ ᱞᱮᱜᱮ ᱰᱟᱹᱦᱤ ᱥᱮᱫ᱾ ᱪᱚᱞᱚ ᱞᱟᱝ, ᱦᱤᱡᱩᱜ ᱢᱮ᱾ ᱪᱚ, ᱪᱚ, ᱪᱚ᱾ ᱮ ᱵᱟ, ᱮ ᱵᱟ, ᱦᱟᱯᱮ ᱤᱱᱟᱹᱜ ᱜᱮ ᱜᱟᱹᱨᱤ ᱦᱟᱱᱛᱟᱲ ᱢᱮ᱾ ᱮ ᱵᱟ, ᱠᱟᱛᱷᱟ ᱫᱚ ᱪᱮᱫ ᱢᱟᱥᱮ ᱦᱳᱭ? ᱪᱮᱫ ᱭᱟ ᱵᱟᱹᱵᱩ? ᱮ ᱵᱟ, ᱠᱟᱛᱷᱟ ᱫᱚ ᱵᱟᱹᱦᱩ ᱛᱟᱹᱞᱤᱧ ᱞᱤᱧ ᱞᱟᱹᱭᱮᱫ ᱛᱟᱦᱮᱸᱫ᱾ ᱛᱮᱦᱮᱧ ᱫᱚ ᱦᱩᱛᱠᱟᱹᱢ ᱫᱟᱬᱟᱱ ᱵᱚᱱ ᱪᱟᱞᱟᱣ ᱧᱚᱜ ᱠᱚᱜᱼᱟ ᱚᱱᱛᱮ ᱰᱟᱹᱦᱤ ᱥᱮᱱ᱾ ᱭᱟ, ᱚᱠᱟ ᱥᱮᱱ ᱫᱟᱬᱟᱱᱮᱢ ᱪᱟᱞᱟᱜᱼᱟ? ᱱᱚᱜᱼᱚᱭ ᱟᱨ ᱛᱤᱱᱟᱹᱜ ᱫᱤᱱ ᱠᱷᱟᱱ ᱜᱮ ᱱᱟᱦᱟᱜ ᱫᱟᱜ ᱡᱟᱹᱯᱩᱫ ᱦᱤᱡᱩᱜᱼᱟ, ᱚᱱᱟ ᱵᱟᱹᱫᱽ ᱨᱮᱦᱚᱸ ᱱᱚᱣᱟ ᱠᱷᱚᱛ ᱠᱚ ᱱᱟᱦᱟᱜ ᱵᱟᱵᱚᱱ ᱤᱫᱤ ᱫᱟᱲᱮᱭᱟᱜᱼᱟ᱾ ᱚᱱᱟᱛᱤᱧ ᱞᱟᱹᱭᱮᱜᱼᱟ, ᱱᱚᱣᱟ ᱪᱮᱫ ᱞᱮᱠᱟ ᱨᱮᱵᱚᱱ ᱤᱫᱤ ᱦᱚᱴᱚ ᱠᱟᱜ ᱠᱷᱟᱱ ᱜᱟᱱᱚᱜᱼᱟ? ᱟᱹᱵᱤᱱ ᱫᱚ ᱦᱟᱱᱮ ᱠᱟᱹᱢᱤ ᱠᱚᱫᱚ ᱵᱟᱹᱵᱤᱱ ᱧᱮᱞ ᱧᱟᱢᱮᱜᱼᱟ, ᱫᱟᱬᱟᱱ ᱜᱮ᱾ ᱮ ᱵᱟ, ᱟᱞᱚ ᱥᱮᱢ ᱪᱤᱱᱛᱟᱹᱜᱼᱟ, ᱱᱚᱣᱟ ᱠᱷᱚᱛ ᱤᱫᱤ ᱠᱟᱛᱷᱟ ᱠᱚᱫᱚ, ᱱᱚᱣᱟ ᱫᱚ ᱱᱟᱜ ᱴᱟᱠᱴᱚᱨ ᱤᱧ ᱵᱷᱟᱲᱟᱭᱟ, ᱴᱟᱠᱴᱚᱨ ᱛᱮᱵᱚᱱ ᱤᱫᱤ ᱦᱚᱪᱚᱭᱟ ᱱᱟᱜ᱾ ᱛᱮᱵᱚᱱ ᱤᱫᱤ ᱦᱚᱪᱚᱭᱟ ᱱᱟᱜ᱾ ᱦᱳᱭ, ᱟᱨ ᱟᱹᱞᱤᱧ ᱪᱮᱫ ᱞᱤᱧ ᱞᱟᱹᱭᱟ, ᱚᱱᱟ ᱟᱸᱡᱚᱢ ᱢᱮᱥᱮ᱾ ᱪᱚ, ᱛᱮᱦᱮᱧ ᱫᱚ ᱰᱟᱹᱦᱤ ᱥᱮᱱ ᱠᱟᱹᱡ ᱵᱚᱱ ᱪᱟᱞᱟᱣ ᱧᱚᱜᱚᱜᱼᱟ, ᱵᱟᱥᱮ ᱜᱚ? ᱭᱟ, ᱟᱹᱵᱤᱱ ᱜᱮ ᱪᱟᱞᱟᱜ ᱵᱤᱱ ᱥᱮ, ᱤᱧ ᱦᱟᱲᱟᱢ ᱦᱚᱲ ᱫᱚ ᱟᱹᱵᱤᱱ ᱥᱟᱞᱟᱜ ᱫᱚ ᱪᱮᱫ ᱤᱧ ᱪᱤᱠᱟᱹᱭᱟ? ᱚᱱᱟ ᱚᱱᱛᱮ ᱨᱮᱠᱚ ᱦᱟᱣᱟᱜ ᱠᱟᱱᱟ, ᱪᱚᱞᱚ ᱥᱮ, ᱡᱚᱛᱚ ᱦᱚᱲ᱾ ᱦᱳᱭ, ᱦᱳᱭ, ᱦᱟᱣᱟᱜ ᱠᱟᱱᱟ ᱠᱚ, ᱩᱫᱽᱜᱟᱹᱨ ᱵᱮᱲᱟ ᱞᱟᱹᱭᱮᱫᱼᱟ ᱠᱚ, ᱰᱟᱹᱦᱤ ᱥᱮᱱ ᱨᱮᱫᱚ ᱟᱹᱰᱤ ᱨᱮᱭᱟᱲ᱾ ᱟᱭᱳ ᱛᱟᱠᱚ ᱠᱚ ᱠᱚᱭᱚᱜ ᱠᱟᱱᱟ, ᱛᱤᱸᱜᱩ ᱠᱟᱱᱟ ᱠᱚ, ᱵᱟᱥᱮ? ᱦᱳᱭ, ᱟᱹᱰᱤ ᱨᱮᱭᱟᱲ ᱦᱟᱣᱟ ᱵᱟᱡᱟᱜ ᱠᱟᱱᱟ, ᱞᱟᱹᱭᱮᱫᱼᱟ ᱠᱚ᱾ ᱮ ᱵᱟᱹᱦᱩ, ᱪᱟᱞᱟᱜ ᱯᱮ ᱥᱮ ᱟᱯᱮ ᱜᱮ, ᱤᱧ ᱫᱚ ᱠᱟᱹᱢᱤ ᱦᱚᱪᱚᱣᱟᱹᱧ ᱯᱮ᱾ ᱮ ᱵᱟ, ᱦᱟᱯᱮ ᱥᱮ ᱟᱞᱚᱢ ᱪᱷᱩᱴᱟᱹᱜᱼᱟ᱾ ᱪᱮᱫ? ᱟᱢ ᱦᱟᱲᱟᱢ ᱦᱚᱲ ᱢᱟ, ᱦᱟᱲᱟᱢᱚᱜ ᱠᱟᱱ ᱨᱮᱦᱚᱸ ᱠᱟᱹᱢᱤ ᱠᱚᱜᱮ ᱚᱱᱟ ᱪᱷᱩᱴᱟᱹᱜ ᱠᱟᱱ ᱫᱚ, ᱴᱷᱟᱠᱟᱨ ᱴᱷᱩᱠᱩᱨ ᱵᱟᱢ ᱫᱟᱲᱮᱭᱟᱜ ᱨᱮᱦᱚᱸᱢ ᱪᱷᱩᱴᱟᱹᱣ ᱠᱚᱜᱼᱟ᱾ ᱪᱷᱩᱴᱟᱹᱣ ᱠᱚᱜᱼᱟ᱾ ᱮ ᱵᱟ, ᱱᱚᱣᱟ ᱠᱷᱚᱛ ᱜᱟᱹᱨᱤ ᱠᱚᱫᱚ ᱱᱟᱜ ᱤᱧ ᱱᱟᱜ ᱜᱟᱯᱟ ᱥᱮᱛᱟᱜ ᱜᱟᱹᱨᱤ ᱯᱩᱸᱡᱤ ᱜᱚᱫ ᱠᱟᱜᱼᱟ᱾ ᱟᱢ ᱫᱚ ᱟᱞᱚᱢ ᱪᱷᱩᱴᱟᱹᱜᱼᱟ ᱥᱮ᱾ ᱤᱧᱤᱧ ᱞᱟᱹᱭᱮᱫ ᱫᱚ, ᱪᱚ ᱛᱮᱦᱮᱧ ᱫᱚ ᱰᱟᱹᱦᱤ ᱥᱮᱱ ᱠᱟᱹᱡ ᱵᱚᱱ ᱪᱟᱞᱟᱜᱼᱟ, ᱟᱵᱚ ᱡᱷᱚᱛᱚ ᱦᱚᱲ ᱵᱟᱥᱮ ᱜᱚ᱾ ᱦᱳᱭ, ᱦᱳᱭ᱾ ᱫᱟᱬᱟ ᱟᱹᱜᱩᱭᱟᱵᱚᱱ᱾ ᱱᱩᱠᱤᱱ ᱜᱤᱫᱽᱨᱟᱹ ᱵᱟᱹᱠᱤᱱ ᱢᱟᱱᱟᱣ ᱜᱮᱭᱟ ᱪᱮᱫ ᱪᱚ᱾ ᱞᱟᱹᱭᱮᱫᱼᱟ ᱠᱤᱱ ᱡᱚᱛᱚ ᱵᱮᱲᱟ ᱦᱟᱯᱮᱧ ᱪᱟᱞᱟᱜᱼᱟ ᱛᱚᱵᱮ᱾ ᱦᱳᱭ, ᱪᱚᱞᱚ ᱵᱚᱱ ᱚᱠᱟ ᱥᱮᱱ ᱠᱷᱟᱱ᱾ ᱦᱳᱭ, ᱪᱚᱞᱚ, ᱪᱚᱞᱚ, ᱪᱚᱞᱚ᱾ ᱭᱮᱥ! ᱪᱚᱞᱚ, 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 ᱫᱮᱞᱟ ᱡᱩᱛᱟᱹ ᱠᱚ ᱦᱚᱨᱚᱜ ᱛᱟᱢ, ᱪᱚᱞᱚ, ᱪᱚᱞᱚ, ᱪᱚᱞᱚ᱾ ᱪᱚᱞᱚ ᱵᱚᱱ, ᱪᱚᱞᱚ᱾ ᱮ ᱵᱟ, ᱦᱤᱡᱩᱜ ᱢᱮ᱾ ᱮ ᱵᱟ, ᱦᱤᱡᱩᱜ ᱢᱮ᱾ ᱟᱲᱟᱜ ᱠᱟᱹᱧ ᱵᱤᱱ᱾ ᱦᱤᱡᱩᱜ ᱢᱮ, ᱦᱟᱹᱛᱤ ᱧᱮᱞ ᱠᱤᱫᱤᱧᱟ, ᱦᱟᱹᱛᱤ ᱧᱮᱞ, ᱦᱟᱹᱛᱤ᱾ ᱤᱧ ᱫᱚ ᱵᱟᱹᱧ ᱪᱟᱞᱟᱜᱼᱟ᱾ ᱮ ᱵᱟ, ᱦᱟᱹᱛᱤ ᱧᱮᱞ ᱢᱮ᱾ ᱦᱤᱡᱩᱜ ᱢᱮᱥᱮ᱾ ᱦᱟᱲᱟᱢ ᱡᱚᱱᱚᱢ ᱨᱮ ᱧᱮᱞ ᱡᱚᱝ ᱢᱮ ᱵᱟ ᱦᱟᱹᱛᱤ᱾ ᱦᱤᱡᱩᱜ ᱢᱮ, ᱫᱮᱞᱟ, ᱦᱤᱡᱩᱜ ᱢᱮ᱾ ᱮ ᱜᱚ, ᱦᱤᱡᱩᱜ ᱢᱮ᱾ ᱦᱳᱭ, ᱠᱟᱹᱴᱤᱡ ᱵᱟᱭ ᱪᱟᱞᱟᱜ ᱠᱟᱱᱟ, ᱟᱫᱚ ᱤᱧ ᱫᱚ ᱪᱤᱠᱟᱹᱭᱟ? ᱪᱚ, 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 ᱞᱚᱜᱚᱱ ᱪᱚᱞᱚ᱾ ᱭᱟ, ᱦᱟᱱᱮ ᱛᱚ ᱵᱚᱛᱚᱨ ᱜᱮ ᱧᱮᱞᱚᱜ ᱠᱟᱱ ᱫᱚ᱾ ᱵᱚᱛᱚᱨ ᱜᱮ ᱧᱮᱞᱚᱜ ᱠᱟᱱᱟ, ᱤᱧ ᱫᱚ ᱟᱞᱚᱵᱤᱱ ᱤᱫᱤᱧᱟ᱾ ᱦᱤᱡᱩᱜ ᱢᱮᱥᱮ ᱵᱟ, ᱟᱞᱚᱢ ᱵᱚᱛᱚᱨᱚᱜᱼᱟ᱾ ᱟᱞᱚᱵᱤᱱ ᱤᱫᱤᱧᱟ᱾ ᱦᱤᱡᱩᱜ ᱢᱮ᱾ ᱟᱞᱚᱵᱤᱱ ᱤᱫᱤᱧᱟ, ᱦᱟᱹᱱᱤ ᱫᱚ᱾ ᱤᱧ ᱫᱚ ᱟᱞᱚᱵᱤᱱ ᱮ ᱜᱚ, ᱟᱞᱚᱢ ᱟᱲᱟᱜᱮᱭᱟ, ᱥᱟᱵ ᱠᱟᱭ ᱢᱮ᱾ ᱟᱞᱚᱢ ᱟᱲᱟᱜᱮᱭᱟ᱾ ᱮ ᱜᱚ, ᱪᱚᱭ ᱢᱮᱥᱮ᱾ ᱟᱞᱚᱢ ᱟᱲᱟᱜᱮᱭᱟ᱾ ᱮ, ᱥᱮᱴᱮᱨᱟ᱾ ᱮ ᱜᱚ, 10 ᱞᱟᱠᱷ ᱞᱟᱜᱟᱣᱟ᱾ ᱟᱞᱚᱢ ᱫᱟᱹᱲᱟ ᱜᱚ, 10 ᱞᱟᱠᱷ᱾ ᱟᱭᱳ, ᱭᱟ ᱞᱟᱸᱜᱟ ᱪᱟᱵᱟᱭᱮᱱᱟᱹᱧ ᱮᱸᱜᱟᱛᱮ᱾ ᱭᱟ, ᱭᱟ, ᱢᱟᱭᱟ, ᱢᱟᱭᱟ, ᱢᱟᱭᱟ᱾ ᱭᱟ, ᱤᱧᱤᱡ ᱡᱟᱱᱟᱢ ᱦᱚᱯᱚᱱ ᱜᱮ ᱦᱟᱱᱮ ᱦᱟᱹᱛᱤ ᱥᱟᱢᱟᱝ ᱨᱮᱠᱤᱱ ᱤᱫᱤ ᱦᱚᱴᱚ ᱠᱟᱹᱫᱤᱧ ᱛᱮᱠᱤᱱ ᱴᱷᱮᱞᱟᱣ ᱠᱷᱟᱸᱡᱚ ᱦᱚᱴᱚ ᱠᱟᱹᱧ ᱠᱟᱱᱟ᱾ ᱭᱟ, ᱵᱟᱝᱟ, ᱵᱟᱝᱟ, ᱵᱟᱝᱟ᱾ ᱟᱫᱚ ᱚᱲᱟᱜ ᱥᱮᱱ ᱫᱚ ᱵᱟᱹᱧ ᱨᱩᱣᱟᱹᱲᱟ᱾ ᱭᱟ, ᱡᱩᱫᱤ ᱱᱩᱠᱤᱱ ᱚᱲᱟᱜ ᱤᱧ ᱪᱟᱞᱟᱜᱼᱟ ᱢᱮᱱᱠᱷᱟᱱ ᱟᱨᱦᱚᱸ ᱪᱤᱠᱟᱹ ᱛᱮᱠᱤᱱ ᱜᱚᱡ ᱮᱢᱟᱱᱤᱧᱟ᱾ ᱱᱚᱰᱮ ᱫᱚ ᱵᱟᱹᱧ ᱛᱟᱦᱮᱱᱟ, ᱦᱟᱸᱰᱮ ᱫᱟᱹᱭ ᱛᱤᱠᱤᱱ ᱴᱷᱮᱱᱤᱧ ᱪᱟᱞᱟᱜᱼᱟ᱾ ᱛᱷᱚᱲᱟ ᱦᱚᱯᱚᱱ ᱡᱟᱱᱟᱢ ᱠᱟᱛᱮ ᱟᱹᱰᱤ ᱢᱟᱨᱟᱝ ᱤᱧ ᱵᱷᱩᱞ ᱟᱠᱟᱫᱼᱟ᱾ ᱭᱟ, ᱤᱧᱤᱡ ᱡᱟᱱᱟᱢ ᱦᱚᱯᱚᱱ ᱜᱮ ᱦᱟᱹᱛᱤ ᱥᱟᱢᱟᱝ ᱮ ᱴᱷᱮᱞᱟᱣ ᱦᱚᱴᱚ ᱠᱟᱹᱧ ᱠᱟᱱ ᱛᱟᱦᱮᱸᱫ᱾ ᱵᱟᱝᱟ, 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 ᱟᱫᱚ ᱵᱟᱹᱧ ᱛᱟᱦᱮᱱᱟ᱾ ᱱᱩᱠᱤᱱ ᱟᱹᱭᱩᱵ ᱯᱚᱨᱮ ᱠᱤᱱ ᱜᱚᱡ ᱮᱢᱟᱱᱤᱧᱟ ᱱᱚᱝᱠᱟ ᱛᱮᱫᱚ᱾ ᱦᱟᱯᱮᱧ ᱪᱟᱞᱟᱣ ᱞᱮᱱ ᱜᱮ ᱯᱩᱨᱟᱹ ᱱᱚᱰᱮ ᱠᱷᱚᱱ ᱜᱮ ᱥᱤᱫᱷᱟᱹ ᱫᱟᱹᱭ ᱛᱟᱠᱚ ᱚᱲᱟᱜ᱾